ᱦᱟᱭ ᱜᱟᱛᱮ ᱠᱚ, ᱛᱚ ᱱᱚᱜᱼᱚᱭ ᱦᱮᱡ ᱦᱩᱭ ᱠᱟᱱᱟ ᱞᱟᱞ ᱪᱷᱟᱛᱟ ᱧᱮᱞ, ᱥᱩᱥᱩᱱᱤᱭᱟᱹ ᱞᱟᱞ ᱪᱷᱟᱛᱟ᱾ ᱛᱮᱦᱮᱧ ᱞᱟᱞ ᱪᱷᱟᱛᱟ ᱦᱩᱭᱱᱟ, ᱛᱮᱦᱮᱧ ᱥᱮᱛᱟᱜ ᱮᱱᱟ, ᱡᱚᱛᱚ ᱦᱚᱲ ᱠᱚ ᱵᱷᱟᱸᱜᱚᱲ ᱮᱱᱟ, ᱚᱲᱟᱜ ᱠᱚ ᱪᱟᱞᱟᱣ ᱪᱟᱵᱟᱭᱮᱱᱟ᱾ ᱟᱨ ᱟᱞᱮ ᱢᱮᱱᱟᱜ ᱞᱮᱭᱟ ᱱᱚᱜᱼᱚᱭ ᱵᱩᱨᱩ ᱨᱮ ᱫᱮᱡ ᱞᱮ ᱦᱮᱡ ᱠᱟᱱᱟ᱾ ᱱᱚᱜᱼᱚᱭ ᱵᱩᱨᱩ ᱠᱚ ᱧᱮᱧᱟᱢ ᱮᱫᱟ, ᱱᱚᱜᱼᱚᱭ ᱱᱚᱝᱠᱟ ᱛᱮ ᱧᱮᱞᱚᱜ ᱠᱟᱱᱟ᱾ ᱟᱹᱰᱤ ᱦᱚᱲ ᱧᱮᱧᱮᱞ ᱠᱚ ᱦᱮᱡ ᱠᱟᱱᱟ, ᱱᱚᱜᱼᱚᱭ ᱯᱮ ᱧᱮᱧᱟᱢ ᱠᱚᱣᱟ᱾ ᱟᱫᱚ ᱚᱲᱟᱜ ᱞᱮ ᱪᱟᱞᱟᱜᱼᱟ, ᱦᱟᱱᱮ ᱟᱨᱟᱜ ᱪᱷᱟᱛᱟ ᱦᱟᱱᱮ ᱦᱟᱸᱰᱮ ᱯᱮ ᱧᱮᱧᱟᱢᱟ, ᱩᱫᱩᱜ ᱟᱯᱮ ᱠᱟᱹᱱᱟᱹᱧ᱾ ᱦᱟᱱᱮ ᱦᱟᱱᱟ, ᱚᱱᱟ ᱫᱚ ᱦᱩᱭᱩᱜ ᱠᱟᱱᱟ ᱟᱨᱟᱜ ᱪᱷᱟᱛᱟ᱾ ᱚᱱᱮ ᱟᱨᱟᱜ ᱪᱷᱟᱛᱟ, ᱱᱚᱜᱼᱚ ᱱᱟ ᱧᱮᱞ ᱜᱮ ᱦᱚᱲ ᱠᱚ ᱦᱤᱡᱩᱜᱼᱟ ᱟᱹᱰᱤ ᱥᱟᱺᱜᱤᱧ ᱥᱟᱺᱜᱤᱧ ᱠᱷᱚᱱᱟᱜ᱾ ᱟᱨ ᱚᱸᱰᱮ ᱯᱨᱳᱜᱨᱟᱢ ᱦᱩᱭᱱᱟ ᱱᱚᱣᱟ ᱜᱚᱰᱟ ᱨᱮ, ᱱᱚᱜᱼᱚᱭ ᱜᱚᱰᱟ ᱯᱮ ᱧᱮᱧᱟᱢ ᱮᱫᱟ᱾ ᱟᱨ ᱱᱚᱜᱼᱚᱭ ᱵᱩᱨᱩ ᱪᱮᱛᱟᱱ ᱨᱮ ᱢᱮᱱᱟᱜ ᱞᱮᱭᱟ, ᱵᱩᱨᱩ ᱪᱮᱛᱟᱱ ᱠᱷᱚᱱᱟᱜ ᱵᱷᱤᱭᱩ ᱯᱮ ᱧᱮᱧᱟᱢᱟ᱾ ᱱᱚᱜᱼᱚᱭ ᱵᱩᱨᱩ ᱪᱮᱛᱟᱱ ᱠᱷᱚᱱᱟᱜ ᱵᱷᱤᱭᱩ ᱧᱮᱞᱚᱜ ᱠᱟᱱᱟ᱾ ᱱᱚᱣᱟ ᱫᱚ ᱦᱩᱭᱩᱜ ᱠᱟᱱᱟ ᱵᱩᱨᱩ᱾ ᱵᱩᱨᱩ ᱪᱮᱛᱟᱱ ᱨᱮ ᱢᱤᱫᱴᱟᱝ ᱞᱟᱢᱯ ᱯᱳᱥᱴ ᱢᱮᱱᱟᱜᱼᱟ᱾ ᱟᱨ ᱱᱚᱜᱼᱚᱭ ᱟᱫᱚᱞᱮ ᱟᱬᱜᱚᱱᱟ᱾ ᱱᱚᱜᱼᱚᱭ ᱯᱮ ᱧᱮᱧᱟᱢ ᱮᱫᱟ, ᱱᱤᱛᱚᱜ ᱫᱚ ᱯᱷᱟᱸᱠᱟ ᱠᱟᱱᱟ, ᱯᱷᱟᱸᱠᱟ ᱦᱚᱛᱮᱡ ᱛᱮ ᱱᱤᱛᱚᱜ ᱞᱮ ᱫᱮᱡ ᱠᱟᱱᱟ᱾ ᱮᱱᱟᱱ ᱫᱚ ᱯᱨᱚᱪᱚᱱᱰᱚ ᱵᱷᱤᱲ ᱛᱟᱦᱮᱸ ᱠᱟᱱᱟ, ᱱᱚᱝᱠᱟ ᱛᱮ ᱫᱮᱡᱚᱜ ᱵᱟᱝ ᱜᱟᱱᱚᱜ ᱠᱟᱱ ᱛᱟᱦᱮᱱᱟ᱾ ᱟᱨ ᱱᱚᱜᱼᱚ ᱱᱚᱰᱮ ᱯᱮᱭᱟ ᱚᱨᱠᱮᱥᱴᱟᱨ ᱦᱩᱭᱱᱟ, ᱢᱟᱨᱥᱟᱛᱟᱞ ᱚᱨᱠᱮᱥᱴᱟᱨ, ᱨᱮᱵᱷᱮᱱᱠᱚᱨ ᱚᱨᱠᱮᱥᱴᱟᱨ ᱟᱨ ᱟᱹᱫᱤᱢ ᱨᱩᱥᱤᱠᱟ ᱚᱨᱠᱮᱥᱴᱟᱨ᱾ ᱟᱨ ᱱᱚᱜᱼᱚᱭ ᱯᱮ ᱧᱮᱧᱟᱢ ᱮᱫᱟ, ᱪᱷᱟᱛᱟ ᱠᱚ ᱧᱮᱞᱚᱜ ᱠᱟᱱᱟ, ᱪᱷᱟᱛᱟ ᱜᱚᱰᱟ᱾ ᱚᱱᱟ ᱪᱷᱟᱛᱟ ᱨᱮᱜᱮ, ᱚᱱᱟ ᱪᱷᱟᱛᱟ ᱨᱮ ᱟᱨᱟᱜ ᱜᱮᱭᱟ ᱱᱚᱣᱟ ᱪᱷᱟᱛᱟ᱾ ᱱᱚᱣᱟ ᱜᱮ ᱟᱨᱟᱜ ᱪᱷᱟᱛᱟ, ᱥᱩᱥᱩᱱᱤᱭᱟᱹ ᱞᱟᱞ ᱪᱷᱟᱛᱟ, ᱥᱩᱥᱩᱱᱤᱭᱟᱹ ᱢᱟᱱᱵᱟᱡᱟᱨ, ᱥᱩᱥᱩᱱᱤᱭᱟᱹ ᱵᱳᱨᱳ, ᱯᱩᱨᱩᱞᱤᱭᱟᱹ᱾ ᱱᱚᱜᱼᱚᱭ ᱥᱩᱥᱩᱱᱤᱭᱟᱹ ᱠᱚᱞᱮᱡᱽ᱾ ᱟᱫᱚ ᱱᱚᱜᱼᱚᱭ ᱟᱥᱛᱮ ᱟᱥᱛᱮ ᱞᱮ ᱟᱬᱜᱚᱱᱟ, ᱱᱩᱠᱩ ᱠᱚ ᱟᱬᱜᱚᱱ ᱠᱟᱱ ᱛᱟᱞᱮᱭᱟ᱾ ᱟᱨ ᱱᱩᱠᱩ ᱠᱚ ᱟᱬᱜᱚᱱ ᱠᱟᱱᱟ ᱱᱩᱠᱩ ᱦᱚᱸ᱾ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚᱭ ᱤᱧ ᱟᱨ ᱱᱚᱜᱼᱚᱭ ᱤᱧ, ᱟᱨ ᱱᱚᱜᱼᱚᱭ ᱱᱚᱛᱮᱱᱟᱜ ᱵᱷᱤᱭᱩ᱾ ᱩᱲᱤ ᱵᱟᱵᱟ ᱨᱮ᱾ ᱱᱚᱣᱟ ᱫᱷᱤᱨᱤ ᱪᱮᱛᱟᱱ ᱨᱤᱧ ᱫᱮᱡ ᱮᱱᱟ, ᱱᱚᱜᱼᱚᱭ ᱧᱟᱢ ᱮᱫᱟ᱾ ᱟᱨ ᱱᱩᱠᱩ ᱯᱮ ᱧᱮᱞᱮᱫ ᱠᱚ ᱛᱟᱞᱮᱭᱟ, ᱱᱩᱠᱩ ᱠᱚ ᱨᱮᱰᱤᱜ ᱠᱟᱱ ᱛᱟᱞᱮᱭᱟ᱾ ᱟᱨ ᱱᱚᱸᱰᱮ ᱢᱮᱱᱟᱭ ᱛᱟᱞᱮᱭᱟ ᱦᱟᱲᱟᱢᱵᱟ, ᱢᱤᱫ ᱦᱚᱲ ᱦᱚᱯᱚᱱᱵᱟ ᱦᱚᱲ᱾ ᱟᱨ ᱱᱚᱣᱟ ᱫᱚ ᱪᱮᱛᱟᱱ ᱠᱷᱚᱱᱟᱜ ᱵᱷᱤᱭᱩ᱾ ᱱᱚᱣᱟ ᱫᱚ ᱱᱚᱣᱟ ᱫᱷᱟᱨᱮ ᱵᱷᱤᱭᱩ, ᱵᱩᱨᱩ ᱪᱮᱛᱟᱱ ᱠᱷᱚᱱᱟᱜ᱾ ᱱᱚᱜᱼᱚᱭ ᱫᱷᱤᱨᱤ ᱟᱨ ᱫᱷᱤᱨᱤ ᱪᱮᱛᱟᱱ ᱨᱮᱫᱚ ᱥᱩᱫᱷᱩ ᱫᱷᱤᱨᱤ ᱪᱟᱹᱴᱟᱹᱱᱤ ᱢᱮᱱᱟᱜᱼᱟ, ᱱᱚᱜᱼᱚ ᱱᱚᱝᱠᱟ᱾ ᱟᱨ ᱱᱚᱣᱟ ᱫᱷᱟᱨᱮ, ᱚᱱᱟ ᱫᱷᱟᱨᱮ ᱯᱮ ᱧᱮᱧᱟᱢ ᱮᱫᱟ, ᱱᱚᱣᱟ ᱫᱷᱟᱨᱮ ᱱᱚᱜᱼᱚ ᱱᱚᱝᱠᱟᱱᱟᱜ ᱵᱷᱤᱭᱩ᱾ ᱱᱚᱣᱟ ᱫᱷᱟᱨᱮ ᱫᱚ ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ᱾ ᱟᱹᱰᱤ ᱪᱮᱦᱨᱟ᱾ ᱱᱚᱜᱼᱚᱭ ᱟᱹᱰᱤ ᱢᱚᱡᱽ ᱟᱯᱮᱭᱟᱜ ᱛᱮᱦᱮᱧ ᱥᱟᱹᱜᱟᱹᱭ ᱛᱚᱯᱚᱞ ᱟᱠᱟᱱᱟ᱾ ᱚᱱᱟ ᱫᱷᱟᱨᱮ ᱫᱚ ᱯᱟᱨᱠ ᱢᱮᱱᱟᱜᱼᱟ ᱦᱩᱰᱤᱧ ᱧᱚᱜ᱾ ᱚᱱᱟ ᱫᱚ ᱢᱮᱱ ᱨᱳᱰ, ᱚᱱᱠᱟᱛᱮ ᱵᱚᱨᱚ ᱪᱟᱞᱟᱣᱱᱟ, ᱢᱮᱱ ᱨᱳᱰ, ᱵᱚᱨᱚ ᱢᱮᱱ ᱨᱳᱰ᱾ ᱟᱨ ᱱᱚᱛᱮ ᱫᱚ ᱠᱷᱮᱛ ᱵᱟᱹᱫᱽ ᱠᱚ ᱢᱮᱱᱟᱜᱼᱟ, ᱫᱟᱜ ᱠᱚ᱾ ᱟᱨ ᱦᱟᱱᱮ ᱦᱟᱱᱟ ᱫᱷᱟᱨᱮ, ᱦᱟᱱᱮ ᱴᱷᱩᱱᱴᱟᱹ ᱫᱟᱨᱮ ᱧᱮᱞᱚᱜ ᱠᱟᱱ, ᱚᱱᱟ ᱦᱟᱱᱟ ᱫᱷᱟᱨᱮ ᱫᱚ ᱱᱟᱹᱭ ᱠᱟᱱᱟ, ᱢᱩᱠᱩᱴᱢᱩᱱᱤᱯᱩᱨ ᱰᱮᱢ᱾ ᱟᱫᱚ ᱟᱥᱛᱮ ᱟᱥᱛᱮ ᱞᱮ ᱟᱬᱜᱚ ᱪᱟᱞᱟᱜᱼᱟ ᱱᱚᱜᱼᱚᱭ ᱞᱟᱛᱟᱨ ᱥᱮᱫ᱾ ᱟᱹᱰᱤ ᱜᱷᱟᱹᱲᱤᱡ ᱦᱩᱭᱱᱟ, ᱯᱨᱟᱭ ᱱᱤᱛᱚᱜ 10ᱴᱟ ᱵᱟᱡᱟᱜ ᱞᱟᱹᱜᱤᱫᱚᱜ ᱠᱟᱱᱟ᱾ ᱱᱚᱜᱼᱚᱭ ᱠᱚᱲᱟ ᱠᱚ ᱵᱞᱚᱜ ᱠᱚ ᱵᱮᱱᱟᱣᱮᱫ ᱛᱟᱞᱮᱭᱟ᱾ ᱮᱭ, ᱫᱮᱞᱟ, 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 ᱟᱬᱜᱚᱱ ᱛᱟᱵᱚᱱ ᱯᱮ᱾ ᱱᱚᱜᱼᱚᱭ ᱞᱮ ᱟᱬᱜᱚᱜ ᱠᱟᱱᱟ ᱱᱤᱛᱚᱜ᱾ ᱪᱟᱞᱟᱜ ᱞᱟᱹᱜᱤᱫ ᱞᱮ᱾ ᱚᱲᱟᱜ ᱞᱮ ᱪᱟᱞᱟᱜ ᱞᱟᱹᱜᱤᱫ᱾ ᱟᱹᱰᱤ ᱩᱛᱟᱹᱨ ᱵᱩᱨᱩ ᱪᱮᱛᱟᱱ ᱨᱮ ᱯᱷᱳᱴᱳ ᱥᱩᱴ ᱠᱚ ᱦᱩᱭᱮᱱ ᱛᱟᱞᱮᱭᱟ᱾ ᱯᱷᱮᱥᱵᱩᱠ ᱨᱮ ᱟᱯᱰᱮᱴ ᱞᱟᱹᱜᱤᱫ ᱟᱨ ᱱᱚᱣᱟ ᱤᱭᱩᱴᱤᱭᱩᱵ ᱨᱮ ᱟᱯᱰᱮᱴ ᱞᱟᱹᱜᱤᱫ ᱱᱚᱣᱟ ᱵᱞᱚᱜ ᱞᱮ ᱵᱮᱱᱟᱣ ᱠᱟᱜᱼᱟ᱾ ᱱᱚᱜᱼᱚᱭ ᱥᱤᱲᱤ ᱛᱮᱞᱮ ᱟᱬᱜᱚᱱ ᱠᱟᱱᱟ᱾ ᱵᱮᱥ ᱵᱟᱝᱠᱷᱟᱱ ᱚᱠᱚᱭ ᱱᱚᱣᱟ ᱮᱱᱮᱡ ᱥᱮᱨᱮᱧ ᱟᱠᱷᱲᱟ ᱛᱮ ᱱᱚᱜᱼᱚᱭ ᱯᱮ ᱧᱮᱞᱤᱧ ᱠᱟᱱᱟ, ᱤᱧ ᱟᱬᱜᱚᱱ ᱠᱟᱹᱱᱟᱹᱧ᱾ ᱩᱱᱠᱩ ᱛᱟᱭᱚᱢ ᱥᱮᱫ ᱠᱚ ᱟᱬᱜᱚᱱ ᱠᱟᱱ ᱛᱟᱞᱮᱭᱟ᱾ ᱱᱟᱣᱟ ᱱᱟᱣᱟ ᱴᱷᱤᱠ ᱟᱪᱷᱮ, ᱟᱹᱰᱤ ᱩᱥᱩᱞ ᱜᱮᱭᱟ᱾ ᱠᱮᱢᱮᱨᱟ ᱨᱮᱫᱚ ᱵᱟᱝ ᱢᱟᱞᱩᱢᱚᱜ ᱠᱟᱱᱟ ᱡᱮ ᱛᱤᱱᱟᱹᱜ ᱩᱥᱩᱞᱟ᱾ ᱟᱨ ᱱᱚᱜᱼᱚ ᱱᱚᱛᱮ ᱵᱤᱱ ᱧᱮᱞ ᱮᱫᱟ ᱥᱩᱥᱩᱱᱤᱭᱟᱹ ᱠᱚᱞᱮᱡᱽ ᱱᱚᱣᱟ ᱫᱚ᱾ ᱟᱨ ᱚᱸᱰᱮ ᱦᱩᱭᱩᱜ ᱠᱟᱱᱟ ᱟᱨᱟᱜ ᱪᱷᱟᱛᱟ᱾ ᱱᱚᱣᱟ ᱫᱚ ᱟᱨᱟᱜ ᱪᱷᱟᱛᱟ᱾ ᱱᱚᱜᱼᱚᱭ ᱱᱚᱸᱰᱮ ᱠᱷᱚᱱᱟᱜ ᱫᱚ ᱟᱹᱰᱤ ᱪᱮᱨᱦᱟ ᱧᱮᱞᱚᱜ ᱠᱟᱱᱟ᱾ ᱱᱚᱜᱼᱚᱭ ᱯᱮ ᱧᱮᱧᱟᱢ ᱫᱟᱲᱮᱭᱟᱜ ᱠᱟᱱᱟ ᱪᱷᱟᱛᱟ᱾ ᱟᱨ ᱱᱚᱜᱼᱚᱭ ᱠᱚ ᱟᱬᱜᱚᱱ ᱠᱟᱱ ᱛᱟᱞᱮᱭᱟ ᱜᱟᱛᱮ ᱠᱚ, ᱱᱚᱸᱰᱮ ᱠᱷᱚᱱᱟᱜ ᱯᱮ ᱧᱮᱧᱟᱢ ᱮᱫᱟ᱾ ᱟᱨ ᱱᱩᱠᱩ ᱠᱚ ᱟᱬᱜᱚᱱ ᱠᱟᱱ ᱛᱟᱞᱮᱭᱟ ᱵᱟᱨ ᱯᱮ ᱦᱚᱲ, ᱟᱨᱚ ᱦᱟᱱᱛᱮ ᱵᱩᱨᱩ ᱥᱮᱫ ᱨᱮ ᱢᱮᱱᱟᱜ ᱠᱚᱣᱟ ᱵᱟᱨ ᱯᱮ ᱦᱚᱲ᱾ ᱟᱨ ᱱᱚᱸᱰᱮ ᱠᱷᱚᱱᱟᱜ ᱵᱷᱤᱭᱩ ᱯᱮ ᱧᱮᱞᱟ, ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱟᱹᱰᱤ ᱪᱮᱦᱨᱟ ᱜᱮ ᱦᱚᱭᱛᱳ ᱧᱮᱞᱚᱜ ᱠᱟᱱᱟ᱾ ᱚᱱᱮ ᱪᱷᱟᱛᱟ, ᱚᱱᱮ ᱪᱷᱟᱛᱟ ᱯᱮ ᱧᱮᱞ ᱧᱟᱢ ᱮᱫᱟ, ᱱᱚᱣᱟ ᱜᱮ ᱟᱨᱟᱜ ᱪᱷᱟᱛᱟ᱾ ᱟᱨ ᱱᱚᱣᱟ ᱠᱚᱞᱮᱡᱽ, ᱟᱨ ᱥᱟᱶᱛᱮ ᱚᱸᱰᱮ ᱯᱟᱨᱠ ᱱᱚᱣᱟ ᱫᱷᱟᱨᱮ, ᱟᱨ ᱱᱚᱜᱼᱚ ᱱᱟ ᱠᱚᱨᱮ ᱫᱷᱤᱨᱤ ᱯᱮ ᱧᱮᱞ ᱮᱫᱟ, ᱫᱷᱤᱨᱤ ᱠᱚᱨᱮ ᱟᱹᱰᱤ ᱠᱤᱪᱷᱩ ᱚᱞ ᱢᱮᱱᱟᱜᱼᱟ ᱟᱨ ᱟᱹᱰᱤ ᱠᱤᱪᱷᱩ ᱛᱟᱹᱨᱩᱵ ᱠᱚ ᱦᱟᱱᱟ ᱛᱟᱦᱮᱱ ᱛᱮᱱ ᱟᱨᱠᱤ ᱟᱹᱰᱤ ᱠᱤᱪᱷᱩ ᱡᱤᱭᱟᱹᱞᱤ ᱠᱚᱣᱟᱜ ᱪᱷᱚᱵᱤ ᱠᱚ ᱟᱸᱠᱟᱣ ᱢᱮᱱᱟᱜᱼᱟ, ᱦᱚᱲ ᱠᱚᱣᱟᱜ ᱪᱷᱚᱵᱤ ᱟᱸᱠᱟᱣ ᱢᱮᱱᱟᱜᱼᱟ᱾ ᱟᱨ ᱚᱱᱟ ᱫᱷᱟᱨᱮ ᱫᱷᱤᱨᱤ ᱟᱨ ᱫᱷᱤᱨᱤ ᱢᱮᱱᱟᱜᱼᱟ, ᱫᱷᱤᱨᱤ ᱨᱮᱱᱟᱜ ᱜᱮ ᱵᱩᱨᱩ ᱠᱟᱱᱟ᱾ ᱡᱟᱦᱟᱸᱭ ᱠᱚ ᱵᱟᱯᱮ ᱦᱮᱡ ᱠᱟᱱᱟ ᱧᱮᱧᱮᱞ, ᱯᱨᱚᱛᱤ ᱵᱚᱪᱷᱚᱨ ᱨᱮᱱᱟᱜ ᱯᱚᱭᱞᱟ ᱟᱥᱤᱱ ᱦᱤᱞᱳᱜ ᱦᱩᱭᱩᱜᱼᱟ᱾ ᱯᱚᱭᱞᱟ ᱟᱥᱤᱱ᱾ ᱟᱨ ᱛᱚ ᱱᱚᱜᱼᱚᱭ ᱞᱮ ᱟᱬᱜᱚᱱ ᱠᱟᱱᱟ, ᱧᱮᱞ ᱧᱟᱢ ᱫᱟᱯᱮ᱾ ᱱᱤᱛᱚᱜ ᱫᱚ ᱞᱟᱛᱟᱨ ᱱᱚᱸᱰᱮ ᱠᱷᱚᱱᱟᱜ ᱱᱚᱜᱼᱚᱭ ᱞᱟᱛᱟᱨ ᱟᱬᱜᱚ ᱪᱟᱞᱟᱜ ᱠᱟᱱᱟ᱾ ᱚᱱᱮ ᱵᱟᱥ ᱜᱟᱹᱰᱤ ᱦᱤᱡᱩᱜ ᱠᱟᱱᱟ᱾ ᱯᱮᱭᱟ ᱵᱟᱵᱮᱨ ᱛᱚᱞ ᱢᱮᱱᱟᱜᱼᱟ ᱟᱨᱟᱜ ᱪᱷᱟᱛᱟ ᱨᱮ᱾ ᱚᱸᱰᱮ ᱟᱨᱚ ᱠᱩᱧ ᱞᱮᱠᱟ ᱢᱮᱱᱟᱜᱼᱟ, ᱚᱸᱰᱮ ᱟᱹᱰᱤ ᱪᱮᱦᱨᱟ ᱥᱟᱱ ᱨᱮᱱᱟᱜ ᱠᱚ ᱵᱮᱱᱟᱣ ᱠᱟᱜᱼᱟ᱾ ᱟᱨ ᱚᱸᱰᱮ ᱠᱷᱚᱱᱟᱜ ᱵᱷᱤᱭᱩ ᱦᱚᱸ ᱟᱹᱰᱤ ᱪᱮᱦᱨᱟ ᱧᱮᱞᱚᱜᱼᱟ᱾ ᱱᱚᱸᱰᱮ ᱠᱷᱚᱱᱟᱜ ᱵᱷᱤᱭᱩ ᱟᱹᱰᱤ ᱪᱮᱦᱨᱟ ᱧᱮᱞᱚᱜᱼᱟ᱾ ᱱᱚᱜᱼᱚᱭ ᱟᱯᱮ ᱧᱮᱞ ᱧᱟᱢ ᱮᱫᱟ, ᱟᱹᱰᱤ ᱪᱮᱦᱨᱟ ᱧᱮᱞᱚᱜ ᱠᱟᱱᱟ ᱵᱩᱨᱩ ᱨᱮ᱾ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ, ᱧᱮᱞ ᱧᱟᱢ ᱫᱟᱯᱮ᱾ ᱱᱚᱜᱼᱚᱭ ᱱᱤᱛᱚᱜ ᱞᱟᱛᱟᱨ ᱞᱮ ᱟᱬᱜᱚᱱ ᱠᱟᱱᱟ᱾ ᱳ ᱥᱮᱴ᱾ ᱱᱚᱜᱼᱚᱭ ᱥᱤᱲᱤ, ᱥᱤᱲᱤ ᱥᱤᱲᱤ ᱛᱮᱞᱮ ᱟᱬᱜᱚᱱ ᱠᱟᱱᱟ᱾ ᱵᱟᱨ ᱦᱚᱲ ᱠᱤᱱ ᱟᱬᱜᱚᱱ ᱠᱟᱱᱟ, ᱚᱱᱟ ᱵᱞᱚᱜ ᱵᱮᱱᱟᱣ ᱪᱟᱞᱟᱜ ᱠᱟᱱᱟ᱾ ᱟᱹᱰᱤ ᱱᱚᱜᱼᱚᱭ ᱞᱮ ᱟᱬᱜᱚᱱ ᱠᱟᱱᱟ ᱱᱚᱛᱮ᱾ ᱩᱱᱠᱩ ᱚᱱᱛᱮ ᱠᱚ ᱡᱩᱢᱟᱜ ᱠᱟᱱ ᱛᱟᱞᱮᱭᱟ, ᱩᱱᱠᱩ ᱵᱤᱱ ᱧᱮᱞᱮᱫ ᱠᱚᱣᱟ᱾ ᱟᱨ ᱚᱱᱮ ᱚᱱᱛᱮ ᱫᱷᱤᱨᱤ ᱨᱮᱱᱟᱜ ᱠᱚ ᱠᱟᱞᱟᱨ ᱠᱟᱫᱟ, ᱚᱱᱛᱮ ᱚᱱᱟ ᱫᱷᱟᱨᱮ ᱫᱷᱤᱨᱤ ᱨᱮᱱᱟᱜ ᱠᱟᱞᱟᱨ ᱢᱮᱱᱟᱜᱼᱟ᱾ ᱟᱨ ᱦᱟᱱᱠᱩ ᱦᱟᱱᱛᱮ ᱠᱚ ᱫᱚᱞᱱᱚᱜ ᱠᱟᱱᱟ, ᱱᱩᱠᱩ ᱠᱚ ᱪᱟᱞᱟᱜ ᱠᱟᱱ ᱛᱟᱞᱮᱭᱟ᱾ ᱱᱚᱜᱼᱚᱭ ᱞᱮ ᱟᱬᱜᱚᱜ ᱠᱟᱱᱟ, ᱯᱨᱟᱭ ᱞᱮ ᱟᱬᱜᱚ ᱥᱟᱹᱛ ᱠᱟᱱᱟ᱾ ᱢᱟᱨᱟᱝ ᱜᱮᱭᱟ᱾ ᱱᱚᱣᱟ ᱦᱩᱭᱩᱜ ᱠᱟᱱᱟ ᱟᱨᱟᱜ ᱪᱷᱟᱛᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ᱾ ᱵᱟᱦ, ᱵᱟᱦ᱾ ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ, ᱮᱠᱫᱚᱢ ᱱᱟᱣᱟ ᱥᱮᱨᱮᱧ, ᱱᱟᱣᱟ ᱥᱮᱨᱢᱟ ᱨᱮᱵᱚᱱ ᱧᱟᱯᱟᱢ ᱮᱱᱟ᱾ ᱟᱨ ᱱᱟᱣᱟ ᱥᱮᱨᱮᱧ ᱦᱚᱸᱵᱚᱱ ᱟᱸᱡᱚᱢ ᱜᱚᱫ ᱠᱮᱜᱼᱟ, ᱦᱮᱸ? ᱟᱨ ᱫᱮᱞᱟ ᱛᱟᱦᱞᱮ ᱱᱤᱭᱟᱹ ᱱᱟᱣᱟ ᱥᱮᱨᱮᱧ ᱞᱟᱹᱜᱤᱫ ᱛᱮ ᱢᱤᱫ ᱡᱷᱚᱞᱚᱠ ᱠᱟᱛᱮ ᱵᱚᱱ ᱛᱟᱦᱮᱱᱟ᱾ ᱨᱟᱹᱥᱠᱟᱹ ᱨᱚᱢᱚᱡᱤᱭᱟᱹ ᱜᱟᱛᱮ ᱚᱸᱰᱮ ᱜᱤᱫᱽᱨᱟᱹ ᱠᱚ ᱫᱩᱨᱩᱢᱚᱜ ᱠᱟᱱᱟ᱾ ᱥᱮᱨᱮᱧ ᱞᱟᱦᱟᱛᱮ᱾ ᱜᱟᱛᱮ ᱢᱚᱱᱮ ᱡᱤᱣᱤ ᱛᱚᱯᱚᱞᱚᱜᱼᱟ ᱥᱮᱨᱮᱧ ᱞᱟᱦᱟᱛᱮ᱾ ᱟᱨ ᱪᱷᱟᱛᱟ ᱵᱚᱱ ᱧᱟᱢ ᱮᱫᱟ, ᱚᱱᱟ ᱫᱚ ᱵᱟᱵᱮᱨ ᱛᱮᱠᱚ ᱡᱷᱤᱱ ᱠᱟᱫᱟ ᱱᱚᱸᱰᱮ᱾ ᱟᱨ ᱦᱟᱱᱮ ᱦᱟᱸᱰᱮ ᱵᱟᱦᱟ ᱫᱟᱨᱮ ᱨᱮᱠᱚ ᱡᱷᱤᱱ ᱠᱟᱫᱟ᱾ ᱟᱨ ᱱᱚᱜᱼᱚ ᱱᱚᱝᱠᱟ ᱛᱮᱠᱚ ᱨᱟᱠᱟᱵ ᱠᱟᱫᱟ, ᱚᱱᱟ ᱫᱚ ᱴᱮᱥ ᱢᱮᱥ ᱠᱟᱛᱮ ᱠᱚ ᱨᱟᱠᱟᱵ ᱠᱟᱫᱟ ᱦᱚᱭᱛᱳ᱾ ᱱᱚᱣᱟ ᱫᱷᱟᱨᱮ ᱫᱚ ᱱᱚᱛᱮ ᱠᱷᱚᱱᱟᱜ ᱫᱚ ᱱᱚᱜᱼᱚ ᱱᱚᱝᱠᱟ ᱵᱷᱤᱭᱩ, ᱟᱨ ᱱᱚᱛᱮ ᱠᱷᱚᱱᱟᱜ ᱠᱚ ᱨᱟᱠᱟᱵ ᱠᱟᱜᱼᱟ ᱱᱚᱣᱟ ᱟᱨᱟᱜ ᱪᱷᱟᱛᱟ᱾ ᱱᱚᱣᱟ ᱫᱚ ᱚᱸᱰᱮ ᱠᱚ ᱵᱚᱸᱜᱟ ᱵᱩᱨᱩ ᱠᱮᱜᱼᱟ, ᱱᱚᱸᱰᱮ ᱜᱮ᱾ ᱛᱚ ᱴᱷᱤᱠ ᱜᱮᱭᱟ ᱜᱟᱛᱮ ᱠᱚ, ᱯᱚᱨᱮᱛᱮ ᱟᱨᱚ ᱱᱚᱝᱠᱟ ᱜᱮ ᱟᱞᱟᱫᱟ ᱵᱷᱤᱰᱤᱭᱳ ᱠᱟᱛᱮ ᱤᱧ ᱦᱤᱡᱩᱜᱼᱟ᱾ ᱥᱟᱱᱟᱢ ᱠᱚᱜᱮ ᱱᱟᱯᱟᱭ ᱜᱮ ᱛᱟᱦᱮᱱ ᱛᱟᱵᱚᱱ ᱯᱮ᱾ ᱡᱚᱦᱟᱨ ᱜᱮ᱾